ᱡᱚᱦᱟᱨ, ᱤᱧ ᱜᱮ ᱢᱚᱦᱮᱱᱫᱨᱚᱱᱟᱛᱷ ᱢᱟᱨᱰᱤ᱾ ᱛᱮᱦᱮᱧ ᱫᱚ ᱟᱵᱚ ᱮ ᱛᱮ ᱦᱟᱞᱟᱝ ᱨᱟᱠᱟᱵ ᱠᱮᱪᱮᱫ ᱟᱲᱟᱝ ᱱᱚᱣᱟ ᱵᱷᱤᱰᱤᱭᱳ ᱛᱮᱵᱚᱱ ᱵᱟᱲᱟᱭ ᱫᱟᱲᱮᱭᱟᱜᱼᱟ᱾ ᱡᱟᱦᱟᱸᱭ ᱠᱚ ᱱᱚᱣᱟ ᱪᱮᱱᱮᱞ ᱵᱚᱱ ᱱᱟᱣᱟ ᱜᱮᱭᱟ, ᱵᱟᱵᱚᱱ ᱥᱟᱵᱥᱠᱨᱟᱭᱤᱵ ᱟᱠᱟᱫ, ᱮᱱᱠᱷᱟᱱ ᱫᱚ ᱥᱟᱵᱥᱠᱨᱟᱭᱤᱵ ᱠᱟᱜ ᱯᱮ ᱛᱟᱵᱚᱱ, ᱤᱱᱟᱹ ᱫᱚ ᱱᱚᱝᱠᱟ ᱵᱷᱤᱰᱤᱭᱳ ᱵᱚᱱ ᱧᱮᱞ ᱫᱟᱲᱮᱭᱟᱜᱼᱟ᱾ ᱫᱮᱞᱟ ᱮᱱᱠᱷᱟᱱ ᱫᱚ ᱱᱤᱛᱚᱜ ᱫᱚ ᱵᱷᱤᱰᱤᱭᱳ ᱥᱮᱫ ᱯᱟᱹᱨᱤ ᱵᱚᱱ ᱞᱟᱦᱟ ᱞᱮᱱ ᱜᱮ᱾ ᱮ, ᱮᱯ, ᱮᱯ᱾ ᱮ, ᱮᱰ, ᱮᱰ᱾ ᱮ, ᱮᱱ, ᱮᱱ᱾ ᱮ, ᱮᱲ, ᱮᱲ᱾ ᱮ, ᱮᱴ, ᱮᱴ᱾ ᱮ, ᱚ, ᱮᱵ᱾ ᱮ, ᱚ, ᱮᱣ᱾ ᱮ, ᱚ, ᱮᱦ᱾ ᱮ, ᱚᱛ, ᱮᱛ᱾ ᱮ, ᱚ, ᱮᱜ᱾ ᱮ, ᱚᱝ, ᱮᱝ᱾ ᱮ, ᱚᱞ, ᱮᱞ᱾ ᱮ, ᱟᱠ, ᱮᱠ᱾ ᱮ, ᱟᱡ, ᱮᱡ᱾ ᱮ, ᱟᱢ, ᱮᱢ᱾ ᱮ, ᱟᱣ, ᱮᱣ᱾ ᱮ, ᱩᱪ, ᱮᱪ᱾ ᱮ, ᱩᱫ, ᱮᱫ᱾ ᱮ, ᱩᱬ, ᱮᱬ᱾ ᱮ, ᱩᱭ, ᱮᱭ᱾ ᱮ, ᱤᱥ, ᱮᱥ᱾ ᱮ, ᱤᱦ, ᱮᱦ᱾ ᱮ, ᱤᱧ, ᱮᱧ᱾ ᱮ,